ᱫᱟᱜ ᱫᱚ ᱚᱱᱟᱜᱮ ᱟᱹᱰᱤ ᱪᱤᱱᱛᱟᱹ ᱨᱮᱭᱟᱜ ᱠᱟᱛᱷᱟ ᱫᱚ, ᱫᱟᱜ ᱫᱚ ᱛᱷᱚᱲᱟ ᱮᱠᱫᱚᱢ ᱱᱚᱜᱼᱚ ᱱᱚᱛᱮ ᱱᱟᱞᱟ ᱥᱮᱫ ᱢᱮᱱᱟᱜᱼᱟ ᱥᱮ᱾ ᱟᱪᱪᱷᱟ᱾ ᱱᱚᱣᱟ ᱱᱟᱠᱷᱟ᱾ ᱟᱪᱪᱷᱟ᱾ ᱡᱮ ᱠᱚ ᱢᱮᱛᱟᱜᱼᱟ ᱱᱟᱛᱮ ᱰᱷᱚᱞᱠᱟᱴᱟ ᱥᱟᱭᱤᱰ᱾ ᱟᱪᱪᱷᱟ, ᱱᱟᱛᱮ᱾ ᱛᱚ, ᱦᱮᱸ᱾ ᱛᱚ, ᱱᱚᱣᱟ ᱮᱠᱫᱚᱢ ᱱᱚᱣᱟ ᱵᱤᱪ ᱨᱮ ᱟᱵᱚ ᱱᱚᱣᱟ ᱡᱮ ᱡᱟᱦᱮᱨ ᱛᱷᱟᱱ ᱢᱮᱱᱟᱜᱼᱟ, ᱚᱱᱟ ᱦᱚᱸ ᱟᱹᱰᱤ ᱥᱟᱺᱜᱤᱧ ᱨᱮ ᱦᱟᱱᱛᱮ ᱯᱟᱲᱟᱜ ᱠᱟᱱᱟ᱾ ᱦᱮᱸ᱾ ᱟᱨ ᱱᱚᱰᱮ ᱦᱚᱸ ᱟᱹᱰᱤ ᱥᱟᱺᱜᱤᱧ ᱧᱚᱜ ᱜᱮ ᱯᱟᱲᱟᱜ ᱠᱟᱱᱟ᱾ ᱛᱚ, ᱫᱟᱜ ᱨᱮᱭᱟᱜ ᱱᱚᱛᱮ ᱚᱠᱚᱭ ᱦᱚᱨ ᱨᱮᱫᱚ ᱚᱱᱠᱟ ᱥᱩᱵᱤᱫᱷᱟ ᱵᱟᱹᱱᱩᱜᱼᱟ ᱱᱚᱛᱮ ᱫᱚ, ᱴᱷᱤᱠ ᱜᱮᱭᱟ? ᱦᱳᱭ᱾ ᱛᱚ, ᱫᱟᱜ ᱫᱚ ᱧᱮᱞ ᱠᱷᱟᱡ ᱵᱚᱱ ᱢᱤᱫᱴᱮᱡ ᱥᱤᱛᱟᱹ ᱱᱟᱞᱟ ᱨᱮ ᱢᱮᱱᱟᱜ ᱥᱩᱵᱤᱫᱷᱟ, ᱟᱪᱪᱷᱟ᱾ ᱢᱤᱫᱴᱮᱡ ᱱᱚᱛᱮ ᱪᱚᱯᱲᱟ ᱠᱩᱱ ᱠᱚ ᱢᱮᱛᱟᱜᱼᱟ, ᱚᱸᱰᱮ ᱥᱩᱵᱤᱫᱷᱟ ᱢᱮᱱᱟᱜᱼᱟ, ᱢᱤᱫᱴᱮᱡ ᱡᱚᱞ ᱢᱚᱱᱫᱤᱨ᱾ ᱟᱪᱪᱷᱟ᱾ ᱟᱵᱚᱣᱟᱜ ᱫᱷᱚᱨᱚᱢ ᱜᱟᱲ ᱱᱚᱰᱮ ᱤᱭᱟᱹ ᱦᱮᱱᱟᱜᱼᱟ, ᱟᱢᱱᱮ ᱥᱟᱢᱱᱮ ᱨᱮ, ᱱᱚᱣᱟ ᱠᱮ ᱟᱥᱯᱟᱥ ᱨᱮᱫᱚ ᱚᱠᱚᱭ ᱫᱟᱜ ᱨᱮᱭᱟᱜ ᱥᱩᱵᱤᱫᱷᱟ ᱜᱮ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱠᱚᱲᱟ ᱠᱚᱣᱟᱜ ᱠᱩᱨᱩᱢᱩᱴᱩ ᱥᱚᱪᱟᱣ ᱢᱮᱱᱟᱜᱼᱟ ᱠᱤ ᱵᱚᱞᱮ ᱫᱟᱜ ᱨᱮᱭᱟᱜ ᱠᱩᱪ ᱫᱤᱥᱚᱢ ᱠᱷᱚᱱ ᱯᱮᱲᱟ ᱠᱚ ᱦᱤᱡᱩᱜᱼᱟ, ᱛᱚ ᱫᱟᱜ ᱨᱮᱭᱟᱜ ᱠᱩᱪ ᱠᱚ ᱱᱚᱰᱮ ᱫᱚ ᱵᱚᱞᱮ ᱯᱮᱭᱟᱡᱚᱞ ᱠᱮ ᱞᱤᱭᱮ ᱠᱩᱪ ᱥᱩᱵᱤᱫᱷᱟ ᱡᱟᱹᱨᱩᱲ ᱠᱟᱱᱟ᱾ ᱢᱟᱨᱟᱝ ᱵᱩᱨᱩ, ᱡᱟᱦᱟᱸ ᱫᱚ ᱫᱤᱠᱩ ᱫᱚ ᱯᱟᱨᱟᱥᱱᱟᱛᱷ ᱢᱮᱱᱛᱮ ᱠᱚ ᱢᱮᱛᱟᱜ ᱠᱟᱱᱟ, ᱟᱨ ᱚᱱᱟ ᱯᱟᱨᱟᱥᱱᱟᱛᱷ ᱢᱮᱱᱛᱮᱜᱮ ᱜᱚᱴᱟ ᱵᱷᱟᱨᱚᱛ ᱫᱤᱥᱚᱢ ᱥᱟᱶᱛᱮ ᱣᱟᱨᱞᱰ ᱨᱮᱦᱚᱸ ᱱᱚᱣᱟ ᱯᱷᱮᱢᱟᱥ ᱟᱠᱟᱱᱟ ᱥᱮᱠᱚ ᱵᱟᱰᱟᱭ ᱟᱠᱟᱫᱼᱟ᱾ ᱢᱮᱱᱠᱷᱟᱱ ᱱᱚᱣᱟ ᱫᱚ ᱟᱥᱚᱞ ᱨᱮ ᱢᱟᱨᱟᱝ ᱵᱩᱨᱩ ᱠᱟᱱᱟ, ᱡᱟᱦᱟᱸ ᱫᱚ ᱟᱵᱚᱣᱟᱜ ᱠᱟᱱᱟ᱾ ᱟᱨ ᱟᱵᱚᱣᱟᱜ ᱫᱚ ᱱᱚᱣᱟ ᱤᱭᱟᱹᱛᱮ, ᱪᱮᱫᱟᱜ ᱥᱮ ᱚᱱᱟ ᱵᱩᱨᱩ ᱪᱚᱴ ᱨᱮ ᱟᱵᱚᱨᱮᱱ ᱦᱟᱯᱲᱟᱢ ᱠᱚ ᱟᱹᱰᱤ ᱫᱤᱱ ᱠᱷᱚᱱᱟᱜ ᱠᱚ ᱵᱚᱸᱜᱟ ᱟᱹᱜᱩ ᱟᱠᱟᱫᱼᱟ᱾ ᱟᱵᱚᱨᱮᱱ ᱦᱟᱯᱲᱟᱢ ᱠᱚᱠᱚ ᱞᱟᱹᱭᱟ ᱵᱟᱝᱢᱟ ᱚᱱᱟ ᱵᱩᱨᱩ ᱨᱮ ᱡᱚᱛᱚ ᱠᱷᱚᱱ ᱪᱚᱴ ᱨᱮ ᱞᱟᱦᱟ ᱫᱚ ᱟᱵᱚᱣᱟᱜ ᱡᱟᱦᱮᱨ ᱛᱷᱟᱱ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱩᱱᱠᱩ ᱡᱮᱱ ᱫᱷᱚᱨᱚᱢ ᱨᱮᱱ ᱦᱚᱲ ᱦᱮᱡ ᱠᱟᱛᱮ ᱚᱸᱰᱮ ᱠᱷᱚᱱ ᱠᱚ ᱞᱟᱜᱟ ᱯᱷᱮᱰ ᱠᱮᱫ ᱵᱚᱱᱟ᱾ ᱟᱨ ᱡᱟᱦᱟᱸ ᱛᱟᱞᱟᱨᱮ ᱟᱵᱚ ᱵᱚᱱ ᱵᱚᱸᱜᱟᱭᱮᱫ ᱛᱟᱦᱮᱸᱫ ᱛᱟᱞᱟ ᱵᱩᱨᱩ ᱨᱮ, ᱚᱱᱟ ᱠᱷᱚᱱ ᱫᱚ ᱯᱩᱨᱩᱵ ᱱᱟᱠᱷᱟ ᱵᱩᱨᱩ ᱥᱮᱫ ᱟᱵᱚ ᱫᱚᱵᱚᱱ ᱥᱮᱱ ᱮᱱᱟ᱾ ᱢᱮᱱᱠᱷᱟᱱ ᱱᱤᱛᱚᱜ ᱦᱚᱸ ᱟᱵᱚ ᱫᱚ ᱚᱱᱟ ᱟᱵᱚᱣᱟᱜ ᱡᱩᱜᱽ ᱡᱟᱦᱮᱨ ᱛᱷᱟᱱ ᱨᱮ ᱵᱚᱸᱜᱟ ᱵᱩᱨᱩ ᱛᱮᱜᱮ ᱢᱮᱱᱟᱜ ᱵᱚᱱᱟ᱾ ᱱᱮᱥ 2023 ᱵᱟᱦᱟ ᱵᱚᱸᱜᱟ ᱨᱮᱦᱚᱸ ᱯᱚᱱᱚᱛ ᱯᱚᱱᱚᱛ ᱠᱷᱚᱱ, ᱫᱤᱥᱚᱢ ᱫᱤᱥᱚᱢ ᱠᱷᱚᱱ ᱢᱟᱨᱟᱝ ᱵᱩᱨᱩ ᱴᱷᱮᱱ ᱧᱮᱯᱮᱞ ᱞᱟᱹᱜᱤᱫ ᱟᱹᱰᱤᱜᱟᱱ ᱦᱚᱲ ᱠᱚ, ᱟᱹᱰᱤᱜᱟᱱ ᱥᱟᱱᱛᱟᱞ ᱠᱚ ᱥᱮᱴᱮᱨ ᱞᱮᱱᱟ᱾ ᱨᱮᱸᱜᱮᱡ ᱛᱮᱛᱟᱝ ᱥᱟᱦᱟᱣ ᱠᱟᱛᱮ, ᱠᱩᱪᱤᱛ ᱰᱟᱦᱟᱨ ᱛᱮ, ᱡᱟᱹᱱᱩᱢ ᱡᱷᱟᱹᱱᱴᱤ ᱪᱮᱛᱟᱱ ᱛᱮ ᱛᱟᱲᱟᱢ ᱠᱟᱛᱮ ᱢᱟᱨᱟᱝ ᱵᱩᱨᱩ ᱴᱷᱮᱱ ᱧᱮᱯᱮᱞ ᱞᱟᱹᱜᱤᱫ ᱡᱩᱜᱽ ᱡᱟᱦᱮᱨ ᱛᱷᱟᱱ ᱵᱩᱨᱩ ᱪᱮᱛᱟᱱ ᱛᱮᱠᱚ ᱨᱟᱠᱟᱵ ᱮᱱᱟ᱾ ᱢᱮᱱᱠᱷᱟᱱ ᱧᱮᱞ ᱯᱮᱥᱮ, ᱢᱟᱨᱟᱝ ᱵᱩᱨᱩ ᱦᱚᱸ ᱟᱡ ᱨᱮᱱ ᱦᱚᱯᱚᱱ ᱠᱚ ᱥᱮᱵᱟ ᱡᱚᱛᱚᱱ ᱞᱟᱹᱜᱤᱫ ᱢᱟᱹᱱᱢᱤ ᱨᱩᱯ ᱛᱮ ᱵᱚᱸᱜᱟ ᱜᱮᱭ ᱵᱷᱮᱡᱟᱣ ᱠᱮᱫ ᱠᱚ ᱪᱚ ᱪᱮᱫ ᱪᱚ᱾ ᱠᱟᱛᱷᱟᱭᱮᱫ ᱟᱹᱧ ᱢᱟᱨᱟᱝ ᱵᱩᱨᱩ ᱥᱩᱨ ᱟᱛᱳ ᱠᱚᱨᱮᱱ ᱡᱩᱣᱟᱹᱱ ᱠᱚᱲᱟ ᱠᱚᱣᱟᱜ ᱠᱩᱨᱩᱢᱩᱴᱩ ᱨᱮᱱᱟᱜ, ᱡᱟᱦᱟᱸᱭ ᱫᱚ ᱵᱩᱨᱩ ᱪᱚᱴ ᱛᱮ ᱫᱮᱡᱚᱜ ᱠᱟᱱ ᱦᱟᱡᱟᱨ ᱦᱟᱡᱟᱨ ᱥᱟᱱᱛᱟᱞ ᱠᱚ ᱞᱟᱹᱜᱤᱫ ᱫᱟᱜ ᱟᱨ ᱥᱚᱨᱵᱚᱛ ᱫᱟᱜ ᱨᱮᱱᱟᱜ ᱠᱚ ᱵᱮᱵᱚᱥᱛᱷᱟ ᱞᱮᱫᱼᱟ᱾ ᱫᱮᱞᱟ ᱛᱚᱵᱮ ᱩᱱᱠᱩ ᱡᱩᱣᱟᱹᱱ ᱠᱚᱲᱟ ᱥᱟᱞᱟᱜ ᱜᱮᱵᱚᱱ ᱜᱟᱞᱢᱟᱨᱟᱣ ᱞᱮᱜᱮ ᱡᱮ ᱪᱮᱫ ᱞᱮᱠᱟ ᱩᱱᱠᱩ ᱩᱱᱟᱹᱜ ᱩᱥᱩᱞ ᱵᱩᱨᱩ ᱨᱮᱦᱚᱸ ᱫᱟᱜ ᱠᱚ ᱤᱫᱤ ᱫᱟᱲᱮᱭᱟᱫᱟ, ᱵᱮᱵᱚᱥᱛᱷᱟ ᱫᱟᱲᱮᱭᱟᱫᱟ ᱠᱚ᱾ ᱤᱧ ᱟᱯᱮ ᱴᱷᱮᱱ ᱤᱠᱟᱹᱧ ᱠᱷᱚᱡᱚᱜᱼᱟ ᱡᱮ ᱫᱚᱥᱟᱨ ᱦᱤᱞᱳᱜ ᱚᱱᱟ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱪᱮᱫᱟᱜ ᱥᱮ ᱤᱧᱟᱹᱜ ᱢᱳᱵᱟᱭᱤᱞ ᱨᱮᱱᱟᱜ ᱦᱚᱸ ᱟᱨ ᱠᱮᱢᱮᱨᱟ ᱨᱮᱱᱟᱜ ᱦᱚᱸ ᱡᱟᱭᱜᱟ ᱫᱚ ᱯᱮᱨᱮᱡ ᱟᱠᱟᱱ ᱛᱟᱦᱮᱱᱟ᱾ ᱢᱟ ᱛᱚᱵᱮ ᱩᱱᱠᱩᱣᱟᱜ ᱠᱟᱛᱷᱟ ᱜᱮᱵᱚᱱ ᱟᱸᱡᱚᱢ ᱞᱮᱜᱮ᱾ ᱱᱚᱰᱮ ᱟᱵᱚᱨᱮᱱ ᱵᱚᱭᱦᱟ ᱠᱚ ᱱᱚᱰᱮ ᱢᱮᱱᱟᱜ ᱠᱚᱣᱟ᱾ ᱡᱟᱦᱟᱸᱭ ᱠᱚ ᱱᱚᱰᱮ ᱠᱚ ᱥᱟᱯᱷᱟᱭᱮᱫ ᱛᱟᱵᱚᱱᱟ, ᱱᱚᱛᱮ ᱵᱚᱱ ᱧᱮᱞ ᱫᱟᱲᱮᱭᱟᱜᱼᱟ, ᱥᱟᱯᱷᱟ ᱠᱮᱜᱼᱟ ᱠᱚ᱾ ᱟᱨ ᱠᱚ ᱥᱟᱯᱷᱟᱭᱮᱫ ᱛᱟᱵᱚᱱᱟ, ᱥᱟᱶᱛᱮ ᱡᱟᱦᱟᱸᱭ ᱠᱚ ᱦᱤᱡᱩᱜ ᱛᱟᱵᱚᱱᱟ ᱫᱮᱥ ᱫᱩᱱᱤᱭᱟᱹ ᱠᱷᱚᱱ, ᱩᱱᱠᱩ ᱠᱚᱣᱟᱜ ᱥᱮᱵᱟ ᱨᱮ ᱱᱩᱠᱩ ᱢᱮᱱᱟᱜ ᱠᱚᱣᱟ᱾ ᱛᱚ ᱵᱚᱭᱦᱟ, ᱟᱢᱟᱜ ᱧᱩᱛᱩᱢ ᱫᱚ? ᱨᱟᱡᱽ ᱢᱟᱨᱟᱱᱰᱤ᱾ ᱟᱪᱪᱷᱟ, ᱱᱚᱰᱮ ᱫᱚ ᱪᱮᱫ ᱠᱚ ᱠᱟᱹᱢᱤ ᱦᱩᱭᱩᱜ ᱠᱟᱱᱟ? ᱱᱚᱰᱮ ᱫᱚ ᱥᱟᱯᱷᱟᱭ ᱫᱟᱞᱮ, ᱵᱚᱞᱮ ᱯᱮᱭᱡᱚᱞ ᱨᱮᱭᱟᱜ ᱥᱩᱵᱤᱫᱷᱟ, ᱵᱚᱞᱮ ᱟᱵᱚᱨᱮᱱ ᱵᱟᱦᱨᱮ ᱯᱮᱲᱟ ᱠᱚ ᱦᱤᱡᱩᱜᱼᱟ, ᱩᱱᱠᱩ ᱠᱚ ᱞᱟᱹᱜᱤᱫ ᱱᱚᱣᱟ ᱫᱚ ᱯᱷᱨᱤ ᱥᱮᱵᱟ ᱤᱭᱟᱹ ᱠᱟᱱᱟ᱾ ᱟᱪᱪᱷᱟ᱾ ᱚᱱᱟ ᱞᱟᱹᱜᱤᱫ ᱵᱮᱵᱚᱥᱛᱷᱟ ᱱᱚᱰᱮ ᱞᱮ ᱵᱮᱱᱟᱣ ᱮᱫᱟ᱾ ᱟᱪᱪᱷᱟ, ᱟᱨ ᱪᱮᱫ ᱠᱚ ᱟᱨ ᱥᱩᱵᱤᱫᱷᱟ ᱱᱚᱰᱮ ᱯᱮ ᱮᱢᱟ ᱠᱚᱣᱟ ᱟᱵᱚᱨᱮᱱ ᱡᱟᱦᱟᱸᱭ ᱠᱚ ᱦᱤᱡᱩᱜᱼᱟ? ᱯᱮᱭᱡᱚᱞ ᱟᱨ? ᱯᱮᱭᱡᱚᱞ, ᱚᱱᱟ ᱥᱚᱨᱵᱚᱛ ᱥᱟᱶᱛᱮ᱾ ᱦᱮᱸ᱾ ᱨᱟᱥᱱᱟ ᱫᱟᱜ᱾ ᱨᱟᱥᱱᱟ ᱫᱟᱜ᱾ ᱟᱪᱪᱷᱟ᱾ ᱯᱟᱱᱤ ᱨᱮᱱᱟᱜ ᱠᱷᱟᱥ ᱠᱟᱛᱮ ᱫᱟᱜ ᱨᱮᱭᱟᱜ ᱱᱚᱰᱮ ᱵᱚᱞᱮ ᱟᱹᱰᱤ ᱫᱤᱠᱠᱟᱛ ᱢᱮᱱᱟᱜᱼᱟ᱾ ᱛᱚ ᱚᱱᱟ ᱤᱭᱟᱹᱛᱮ ᱢᱮᱱ ᱦᱚᱪᱚ ᱠᱟᱫᱟ, ᱛᱟᱠᱤ ᱟᱵᱚᱨᱮᱱ ᱦᱚᱲ ᱠᱚ ᱦᱤᱡᱩᱜᱼᱟ, ᱩᱱᱠᱩ ᱠᱚᱭ ᱫᱤᱠᱠᱟᱛ ᱵᱟᱝ ᱯᱟᱲᱟᱣ ᱠᱚ ᱫᱟᱜ ᱨᱮᱭᱟᱜ᱾ ᱟᱪᱪᱷᱟ ᱫᱟᱫᱟ, ᱞᱟᱹᱭ ᱢᱮᱥᱮ ᱡᱮ ᱫᱟᱜ ᱢᱟ ᱱᱚᱰᱮ ᱢᱟ ᱧᱮᱞᱚᱜ ᱠᱟᱱᱟ, ᱟᱹᱞᱤᱧ ᱜᱚᱴᱟ ᱞᱤᱧ ᱫᱟᱬᱟ ᱠᱮᱫᱟ, ᱢᱮᱱᱠᱷᱟᱱ ᱫᱟᱜ ᱜᱮ ᱵᱟᱹᱞᱤᱧ ᱧᱟᱢ ᱞᱮᱜᱼᱟ᱾ ᱚᱠᱟ ᱠᱷᱚᱡ ᱫᱟᱜ ᱫᱚᱯᱮ ᱟᱹᱜᱩᱭᱮᱫᱼᱟ? ᱫᱟᱜ ᱫᱚ ᱚᱱᱟᱜᱮ ᱟᱹᱰᱤ ᱪᱤᱱᱛᱟᱹ ᱨᱮᱭᱟᱜ ᱠᱟᱛᱷᱟ ᱫᱚ, ᱫᱟᱜ ᱫᱚ ᱛᱷᱚᱲᱟ ᱮᱠᱫᱚᱢ ᱱᱚᱜᱼᱚ ᱱᱚᱛᱮ ᱱᱟᱞᱟ ᱥᱮᱫ ᱢᱮᱱᱟᱜᱼᱟ ᱥᱮ᱾ ᱟᱪᱪᱷᱟ᱾ ᱱᱚᱣᱟ ᱱᱟᱠᱷᱟ᱾ ᱟᱪᱪᱷᱟ᱾ ᱡᱮ ᱠᱚ ᱢᱮᱛᱟᱜᱼᱟ ᱱᱟᱛᱮ ᱰᱷᱚᱞᱠᱟᱴᱟ ᱥᱟᱭᱤᱰ᱾ ᱟᱪᱪᱷᱟ, ᱱᱟᱛᱮ᱾ ᱛᱚ, ᱦᱮᱸ᱾ ᱛᱚ, ᱱᱚᱣᱟ ᱮᱠᱫᱚᱢ ᱱᱚᱣᱟ ᱵᱤᱪ ᱨᱮ ᱟᱵᱚ ᱱᱚᱣᱟ ᱡᱮ ᱡᱟᱦᱮᱨ ᱛᱷᱟᱱ ᱢᱮᱱᱟᱜᱼᱟ, ᱚᱱᱟ ᱦᱚᱸ ᱟᱹᱰᱤ ᱥᱟᱺᱜᱤᱧ ᱨᱮ ᱦᱟᱱᱛᱮ ᱯᱟᱲᱟᱜ ᱠᱟᱱᱟ᱾ ᱦᱮᱸ᱾ ᱟᱨ ᱱᱚᱰᱮ ᱦᱚᱸ ᱟᱹᱰᱤ ᱥᱟᱺᱜᱤᱧ ᱧᱚᱜ ᱜᱮ ᱯᱟᱲᱟᱜ ᱠᱟᱱᱟ᱾ ᱛᱚ, ᱫᱟᱜ ᱨᱮᱭᱟᱜ ᱱᱚᱛᱮ ᱚᱠᱚᱭ ᱦᱚᱨ ᱨᱮᱫᱚ ᱚᱱᱠᱟ ᱥᱩᱵᱤᱫᱷᱟ ᱵᱟᱹᱱᱩᱜᱼᱟ ᱱᱚᱛᱮ ᱫᱚ, ᱴᱷᱤᱠ ᱜᱮᱭᱟ? ᱦᱳᱭ᱾ ᱛᱚ, ᱫᱟᱜ ᱫᱚ ᱧᱮᱞ ᱠᱷᱟᱡ ᱵᱚᱱ ᱢᱤᱫᱴᱮᱡ ᱥᱤᱛᱟᱹ ᱱᱟᱞᱟ ᱨᱮ ᱢᱮᱱᱟᱜ ᱥᱩᱵᱤᱫᱷᱟ, ᱟᱪᱪᱷᱟ᱾ ᱢᱤᱫᱴᱮᱡ ᱱᱚᱛᱮ ᱪᱚᱯᱲᱟ ᱠᱩᱱᱰ ᱠᱚ ᱢᱮᱛᱟᱜᱼᱟ, ᱚᱸᱰᱮ ᱥᱩᱵᱤᱫᱷᱟ ᱢᱮᱱᱟᱜᱼᱟ, ᱢᱤᱫᱴᱮᱡ ᱡᱚᱞ ᱢᱚᱱᱫᱤᱨ᱾ ᱛᱚ, ᱟᱪᱪᱷᱟ᱾ ᱟᱵᱚᱣᱟᱜ ᱫᱷᱚᱨᱚᱢ ᱜᱟᱲ ᱱᱚᱰᱮ ᱤᱭᱟᱹ ᱦᱮᱱᱟᱜᱼᱟ, ᱟᱢᱱᱮ ᱥᱟᱢᱱᱮ ᱨᱮ ᱱᱚᱣᱟ ᱠᱮ ᱟᱥᱯᱟᱥ ᱨᱮᱫᱚ ᱚᱠᱚᱭ ᱫᱟᱜ ᱨᱮᱭᱟᱜ ᱥᱩᱵᱤᱫᱷᱟ ᱜᱮ ᱵᱟᱹᱱᱩᱜᱼᱟ᱾ ᱛᱚ, ᱚᱱᱟ ᱠᱷᱟᱹᱛᱤᱨ ᱛᱮ ᱠᱚᱲᱟ ᱠᱚᱣᱟᱜ ᱠᱩᱨᱩᱢᱩᱴᱩ ᱥᱚᱪᱟᱣ ᱢᱮᱱᱟᱜᱼᱟ ᱠᱤ ᱵᱚᱞᱮ ᱫᱟᱜ ᱨᱮᱭᱟᱜ ᱠᱩᱪ ᱫᱤᱥᱚᱢ ᱠᱷᱚᱱ ᱯᱮᱲᱟ ᱠᱚ ᱦᱤᱡᱩᱜᱼᱟ, ᱛᱚ ᱫᱟᱜ ᱨᱮᱭᱟᱜ ᱠᱩᱪ ᱠᱚ ᱱᱚᱰᱮ ᱫᱚ ᱵᱚᱞᱮ ᱯᱮᱭᱡᱚᱞ ᱠᱮ ᱞᱤᱭᱮ ᱠᱩᱪ ᱥᱩᱵᱤᱫᱷᱟ ᱡᱟᱹᱨᱩᱲᱚᱜ ᱠᱟᱱᱟ᱾ ᱟᱪᱪᱷᱟ, ᱟᱪᱪᱷᱟ᱾ ᱛᱚ ᱛᱤᱱᱟᱹᱜ ᱥᱟᱺᱜᱤᱧ ᱠᱷᱚᱱ ᱯᱮ ᱟᱹᱜᱩᱭᱟ? ᱟᱞᱮ ᱥᱟᱺᱜᱤᱧ ᱠᱚᱢ ᱥᱮ ᱠᱚᱢ 1 ᱠᱤᱞᱳᱢᱤᱴᱟᱨ ᱯᱟᱲᱟᱜ ᱠᱟᱱᱟ᱾ ᱟᱨ ᱛᱚᱵᱮ ᱚᱱᱛᱮ ᱦᱚᱸ ᱫᱟᱬᱟᱱ ᱜᱮᱭᱟ ᱯᱩᱨᱟᱹ? ᱫᱟᱬᱟᱱ ᱜᱮᱭᱟ, ᱯᱩᱨᱟᱹ ᱫᱟᱬᱟᱱ ᱜᱮᱭᱟ᱾ ᱟᱨ ᱦᱚᱨ ᱨᱮᱭᱟᱜ ᱠᱳᱭ ᱥᱩᱵᱤᱫᱷᱟ ᱵᱟᱹᱱᱩᱜᱼᱟ, ᱢᱟᱱᱮ ᱠᱚᱢ ᱥᱮ ᱠᱚᱢ ᱫᱚ ᱥᱩᱲᱩ ᱥᱩᱲᱩ ᱠᱚᱨᱮ ᱥᱚᱨᱴᱠᱟᱴ ᱦᱚᱨ ᱞᱮᱠᱟ ᱢᱮᱱᱟᱜᱼᱟ᱾ ᱦᱮᱸ, ᱛᱚ ᱪᱟᱲᱦᱟᱭ ᱛᱚ ᱵᱚᱦᱩᱛ ᱠᱚᱴᱷᱤᱱ ᱪᱟᱲᱦᱟᱭ ᱜᱮ ᱢᱮᱱᱟᱜᱼᱟ᱾ ᱦᱮᱸ᱾ ᱟᱪᱪᱷᱟ, ᱛᱚ ᱪᱮᱫ ᱛᱮᱯᱮ ᱟᱹᱜᱩᱭᱮᱫᱼᱟ ᱫᱟᱜ ᱫᱚ? ᱵᱷᱟᱹᱨᱭᱟᱹ ᱠᱟᱛᱮ ᱞᱮ ᱟᱹᱜᱩᱭᱮᱫ ᱠᱟᱱᱟ᱾ ᱵᱷᱟᱹᱨᱭᱟᱹ ᱠᱟᱛᱮ ᱯᱮ ᱟᱹᱜᱩᱭᱟ? ᱵᱷᱟᱹᱨᱭᱟᱹ ᱠᱟᱛᱮ᱾ ᱟᱪᱪᱷᱟ, ᱩᱱᱟᱹᱜ ᱞᱟᱛᱟᱨ ᱠᱷᱚᱱ ᱟᱡᱷᱟᱴ ᱵᱟᱝ ᱵᱩᱡᱷᱟᱹᱜ ᱠᱟᱱᱟ? ᱟᱫᱚ ᱟᱡᱷᱟᱴ ᱫᱚ ᱵᱩᱡᱷᱟᱹᱜ ᱠᱟᱱ ᱜᱮᱭᱟ, ᱟᱫᱚ ᱪᱤᱠᱟᱹᱭᱟᱢ, ᱢᱟᱱᱮ ᱥᱮᱵᱟ ᱠᱷᱟᱹᱛᱤᱨ ᱫᱚ ᱵᱩᱡᱷᱟᱹᱜ ᱜᱮᱭᱟ, ᱟᱨ ᱥᱮᱵᱟ ᱡᱟᱹᱨᱩᱲ ᱠᱟᱱᱟ᱾ ᱟᱪᱪᱷᱟ, ᱫᱟᱫᱟ, ᱱᱚᱣᱟ ᱡᱟᱦᱟᱸ ᱥᱩᱵᱤᱫᱷᱟ ᱯᱮ ᱮᱢᱟ ᱠᱚᱣᱟ, ᱚᱱᱟ ᱫᱚ ᱯᱷᱨᱤ ᱥᱩᱵᱤᱫᱷᱟ ᱥᱮ? ᱯᱷᱨᱤ ᱥᱩᱵᱤᱫᱷᱟ, ᱱᱚᱣᱟ ᱯᱷᱨᱤ ᱥᱩᱵᱤᱫᱷᱟ᱾ ᱟᱨ ᱱᱤᱥᱩᱞᱠ ᱥᱩᱵᱤᱫᱷᱟ? ᱦᱮᱸ, ᱱᱤᱥᱩᱞᱠ ᱦᱩᱭᱩᱜᱼᱟ᱾ ᱱᱚᱣᱟ ᱫᱚ ᱟᱞᱮ ᱠᱚᱲᱟ ᱠᱚᱣᱟᱜ ᱠᱩᱨᱩᱢᱩᱴᱩ ᱠᱟᱱᱟ᱾ ᱱᱚᱣᱟ ᱫᱚ ᱚᱠᱚᱭ ᱱᱤᱛᱚᱜ ᱣᱟᱹᱥᱩᱞᱤ ᱫᱚ ᱵᱟᱝ, ᱟᱞᱮ ᱫᱚ ᱯᱷᱨᱤ ᱥᱩᱵᱤᱫᱷᱟ ᱱᱚᱣᱟ ᱫᱚ᱾ ᱡᱟᱦᱟᱸ ᱛᱟᱠ ᱟᱞᱮᱭᱟᱜ ᱥᱚᱪᱟᱣ ᱢᱮᱱᱟᱜ ᱛᱟᱞᱮᱭᱟ, ᱵᱚᱞᱮ ᱛᱤᱱᱟᱹᱜ ᱫᱷᱟᱹᱨᱤᱡ ᱥᱟᱠᱥᱮᱥ ᱫᱟᱞᱮ ᱫᱟᱜ ᱨᱟᱥᱱᱟ ᱠᱚ ᱞᱟᱹᱭ ᱠᱟᱛᱮ, ᱚᱱᱟ ᱞᱮ ᱯᱷᱨᱤ ᱥᱩᱵᱤᱫᱷᱟ ᱮᱢᱟ ᱠᱚ ᱠᱟᱱᱟ᱾ ᱦᱳᱭ, ᱦᱳᱭ᱾ ᱛᱚ ᱜᱟᱛᱮ ᱠᱚ, ᱱᱩᱠᱩ ᱵᱚᱭᱦᱟ ᱛᱟᱠᱚ, ᱱᱩᱠᱩ ᱫᱟᱫᱟ ᱛᱟᱠᱚ ᱟᱹᱰᱤᱜᱟᱱ ᱥᱩᱵᱤᱫᱷᱟ ᱠᱚ ᱮᱢᱟᱜ ᱠᱚᱣᱟ, ᱡᱟᱦᱟᱸᱭ ᱵᱩᱨᱩ ᱪᱮᱛᱟᱱ ᱛᱮᱠᱚ ᱫᱮᱡ ᱞᱮᱱᱟ ᱦᱚᱲ, ᱡᱟᱦᱟᱸᱭ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱵᱚᱸᱜᱟ ᱵᱩᱨᱩ ᱞᱟᱹᱜᱤᱫ ᱠᱚ ᱫᱮᱡ ᱞᱮᱱᱟ, ᱩᱱᱠᱩ ᱫᱟᱜ ᱟᱨ ᱱᱤᱵᱩ ᱫᱟᱜ ᱠᱚ ᱧᱩ ᱦᱚᱪᱚ ᱞᱮᱫ ᱠᱚᱣᱟ᱾ ᱟᱨ ᱡᱟᱹᱥᱛᱤ ᱥᱟᱨᱦᱟᱣ ᱨᱮᱱᱟᱜ ᱠᱟᱛᱷᱟ ᱫᱚ ᱱᱚᱣᱟ ᱠᱟᱱᱟ ᱡᱮ ᱚᱱᱟ ᱫᱟᱜ ᱟᱨ ᱱᱤᱵᱩ ᱫᱟᱜ ᱡᱟᱦᱟᱸ ᱠᱚ ᱧᱩ ᱦᱚᱪᱚ ᱠᱮᱫ ᱠᱚᱣᱟ, ᱚᱱᱟ ᱨᱮᱱᱟᱜ ᱯᱩᱭᱥᱟᱹ ᱫᱚ ᱵᱟᱠᱚ ᱦᱟᱛᱟᱣᱮᱫ ᱛᱟᱦᱮᱱᱟ᱾ ᱟᱨ ᱡᱟᱦᱟᱸ ᱛᱤᱱᱟᱹᱜ ᱮᱢ ᱧᱩ ᱫᱟᱲᱮᱭᱟᱜ, ᱱᱚᱣᱟ ᱫᱚ ᱟᱹᱰᱤ ᱢᱟᱨᱟᱝ ᱮᱱᱮᱢ ᱠᱟᱱ ᱛᱟᱠᱚᱣᱟ, ᱟᱹᱰᱤ ᱢᱟᱨᱟᱝ ᱡᱳᱜᱽᱫᱟᱱ ᱠᱟᱱ ᱛᱟᱠᱚᱣᱟ ᱱᱚᱣᱟ ᱢᱟᱨᱟᱝ ᱵᱩᱨᱩ ᱡᱩᱜᱽ ᱡᱟᱦᱮᱨ ᱛᱷᱟᱱ ᱵᱚᱸᱜᱟ ᱵᱩᱨᱩ ᱨᱮ᱾ ᱢᱮᱱᱠᱷᱟᱱ ᱫᱩᱠ ᱫᱚ ᱱᱚᱣᱟ ᱵᱩᱡᱷᱟᱹᱣ ᱮᱱᱟ ᱡᱮ ᱟᱠᱚ ᱠᱚ ᱞᱟᱹᱭ ᱠᱮᱫ ᱞᱮᱠᱟ ᱡᱮ ᱚᱸᱰᱮ ᱟᱠᱚᱣᱟᱜ ᱵᱮᱱᱟᱨ ᱫᱚ ᱚᱸᱰᱮ ᱵᱟᱠᱚ ᱞᱟᱜᱟᱣ ᱦᱚᱪᱚᱣᱟᱜ ᱠᱚᱣᱟ᱾ ᱱᱚᱣᱟ ᱤᱭᱟᱹᱛᱮ ᱵᱟᱠᱚ ᱞᱟᱜᱟᱣ ᱦᱚᱪᱚᱣᱟᱜ ᱠᱚᱣᱟ, ᱪᱮᱫᱟᱜ ᱥᱮ ᱩᱱᱠᱩ ᱠᱚ ᱢᱮᱱᱮᱫᱼᱟ ᱡᱮ ᱱᱚᱣᱟ ᱢᱟᱨᱟᱝ ᱵᱩᱨᱩ ᱨᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱚ ᱢᱤᱫᱴᱮᱱ ᱥᱚᱝᱥᱛᱷᱟᱣᱟᱜ ᱵᱮᱱᱟᱨ ᱛᱟᱞᱮ ᱜᱮ ᱥᱮ ᱢᱤᱫᱴᱮᱱ ᱥᱚᱝᱥᱛᱷᱟᱣᱟᱜ ᱡᱟᱸᱜᱟ ᱞᱟᱛᱟᱨ ᱨᱮᱜᱮ ᱦᱩᱭᱩᱜ ᱢᱟ, ᱡᱮᱢᱚᱱ ᱫᱤᱥᱚᱢ ᱨᱮᱱ ᱦᱚᱲ ᱱᱚᱣᱟ ᱠᱚ ᱵᱩᱡᱷᱟᱹᱣ ᱧᱟᱢ ᱢᱟ ᱡᱮ ᱱᱚᱰᱮ ᱫᱚ ᱵᱤᱵᱟᱫ ᱫᱚ ᱵᱟᱹᱱᱩᱜᱼᱟ ᱥᱮ ᱡᱷᱚᱜᱽᱲᱟ ᱫᱚ ᱵᱟᱹᱱᱩᱜᱼᱟ, ᱟᱨ ᱢᱤᱫᱴᱮᱱ ᱥᱚᱝᱥᱛᱷᱟ ᱜᱮ ᱱᱚᱣᱟ ᱠᱚᱫᱚᱭ ᱵᱮᱵᱚᱥᱛᱷᱟᱭᱮᱫᱼᱟ᱾ ᱢᱮᱱᱠᱷᱟᱱ ᱤᱧᱟᱹᱜ ᱠᱩᱠᱞᱤ ᱫᱚ ᱱᱚᱣᱟ ᱜᱮ ᱡᱮ ᱱᱩᱠᱩ ᱢᱟ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱥᱮᱫ ᱠᱷᱚᱱ ᱡᱟᱦᱟᱸ ᱵᱟᱦᱟ ᱵᱚᱸᱜᱟ ᱥᱟᱯᱲᱟᱜ ᱠᱟᱱᱟ, ᱚᱱᱟ ᱨᱮᱢᱟ ᱜᱚᱲᱚ ᱜᱮ ᱢᱮᱱᱟᱜ ᱠᱚ, ᱟᱨ ᱜᱚᱲᱚ ᱢᱮᱱᱟᱜ ᱠᱚ ᱠᱷᱟᱹᱛᱤᱨ ᱛᱮᱜᱮ ᱩᱱᱠᱩ ᱫᱤᱥᱚᱢ ᱦᱚᱲ ᱞᱟᱹᱜᱤᱫ ᱱᱚᱣᱟ ᱠᱚ ᱥᱮᱵᱟᱭᱮᱫᱼᱟ᱾ ᱩᱱᱠᱩ ᱫᱚ ᱢᱤᱫᱴᱮᱱ ᱜᱨᱩᱯ ᱠᱚ ᱵᱮᱱᱟᱣ ᱟᱠᱟᱫᱼᱟ, ᱟᱨ ᱚᱱᱟ ᱜᱨᱩᱯ ᱨᱮᱱᱟᱜ ᱜᱮ ᱯᱷᱳᱴᱳ ᱵᱮᱱᱟᱨ ᱚᱸᱰᱮ ᱞᱟᱜᱟᱣ ᱥᱟᱱᱟᱭᱮᱫ ᱠᱚ ᱛᱟᱦᱮᱸᱜᱼᱟ, ᱡᱮᱢᱚᱱ ᱦᱚᱲ ᱠᱚ ᱵᱟᱰᱟᱭ ᱠᱚᱢᱟ ᱡᱮ ᱱᱩᱠᱩ ᱥᱮᱫ ᱠᱷᱚᱱ ᱱᱚᱣᱟ ᱥᱩᱵᱤᱫᱷᱟ ᱫᱚ ᱧᱟᱢᱚᱜ ᱠᱟᱱᱟ᱾ ᱤᱧ ᱚᱱᱟ ᱟᱰᱮ ᱯᱟᱥᱮ ᱨᱮᱱ ᱦᱚᱲ ᱥᱟᱶᱛᱮ ᱟᱵᱚ ᱜᱚᱴᱟ ᱥᱟᱱᱛᱟᱞ ᱥᱚᱢᱟᱡᱽ ᱨᱮᱱ ᱦᱚᱲ ᱴᱷᱮᱱ ᱟᱨᱫᱟᱥ ᱤᱧ ᱫᱚᱦᱚᱭᱟ ᱡᱮ ᱟᱵᱚ ᱫᱚ ᱟᱵᱚ ᱟᱵᱚ ᱛᱟᱞᱟᱨᱮ ᱵᱟᱵᱚᱱ ᱡᱷᱚᱜᱽᱲᱟᱜ ᱢᱟ, ᱵᱟᱵᱚᱱ ᱠᱷᱟᱹᱯᱟᱹᱨᱤᱜ ᱢᱟ, ᱡᱮᱢᱚᱱ ᱫᱤᱥᱚᱢ ᱦᱚᱲ ᱥᱮ ᱟᱨᱦᱚᱸ ᱮᱴᱟᱜ ᱮᱴᱟᱜ ᱡᱟᱹᱛᱤ ᱠᱚ ᱟᱵᱚ ᱛᱟᱞᱟᱨᱮ ᱡᱩᱢᱤᱫ ᱜᱮᱠᱚ ᱧᱮᱞ ᱧᱟᱢ ᱢᱟ᱾ ᱟᱨ ᱱᱚᱝᱠᱟ ᱢᱟ ᱦᱩᱭᱩᱜ ᱛᱟᱦᱮᱱ ᱜᱮᱭᱟ ᱡᱮ ᱢᱤᱫᱴᱮᱱ ᱥᱮᱬᱟ ᱥᱚᱝᱥᱛᱷᱟ ᱛᱟᱦᱮᱱᱟ, ᱥᱮᱬᱟ ᱥᱚᱝᱥᱛᱷᱟ ᱞᱟᱛᱟᱨ ᱨᱮ ᱟᱭᱢᱟ ᱜᱟᱱ ᱥᱚᱝᱥᱛᱷᱟ ᱛᱟᱦᱮᱱᱟ᱾ ᱱᱚᱝᱠᱟ ᱦᱚᱸ ᱦᱩᱭ ᱫᱟᱲᱮᱭᱟᱜ ᱜᱮᱭᱟ ᱡᱮ ᱥᱮᱬᱟ ᱥᱚᱝᱥᱛᱷᱟ ᱚᱸᱰᱮ ᱚᱱᱟ ᱵᱟᱦᱟ ᱯᱨᱳᱜᱨᱟᱢ ᱮ ᱦᱩᱭ ᱦᱚᱪᱚᱭᱟ ᱟᱨ ᱦᱩᱰᱤᱧ ᱦᱩᱰᱤᱧ ᱥᱚᱝᱥᱛᱷᱟ ᱚᱸᱰᱮ ᱮᱴᱟᱜᱟᱜ ᱥᱩᱵᱤᱫᱷᱟ ᱠᱚ ᱮᱢᱚᱜᱼᱟ᱾ ᱢᱮᱱᱠᱷᱟᱱ ᱤᱧ ᱫᱚ ᱱᱚᱣᱟ ᱦᱚᱸ ᱟᱹᱰᱤ ᱜᱤᱧ ᱠᱩᱥᱤᱭᱟᱜᱼᱟ ᱡᱮ ᱡᱩᱫᱤ ᱢᱤᱫᱴᱮᱱ ᱥᱚᱝᱥᱛᱷᱟ ᱞᱟᱛᱟᱨ ᱨᱮᱜᱮ ᱡᱮᱛᱮ ᱦᱚᱲ ᱵᱚᱱ ᱛᱟᱦᱮᱸ ᱞᱮᱱᱠᱷᱟᱱ ᱟᱨᱦᱚᱸ ᱱᱟᱯᱟᱭᱚᱜᱼᱟ᱾ ᱤᱧᱟᱹᱜ ᱢᱮᱱ ᱫᱚ ᱥᱮᱫᱟᱭ ᱠᱷᱚᱱᱟᱜ ᱚᱱᱟ ᱢᱟᱨᱟᱝ ᱵᱩᱨᱩ ᱫᱚ ᱟᱵᱚᱣᱟᱜ ᱠᱟᱱ ᱜᱮᱭᱟ, ᱟᱨ ᱟᱵᱚᱣᱟᱜ ᱠᱟᱱ ᱨᱮᱦᱚᱸ ᱟᱵᱚ ᱵᱟᱹᱭ ᱵᱟᱹᱭᱛᱮ ᱡᱮᱱ ᱥᱚᱢᱩᱫᱟᱭ ᱴᱷᱮᱱ, ᱡᱮᱱ ᱫᱷᱚᱨᱚᱢ ᱵᱟᱞᱟ ᱴᱷᱮᱱ ᱟᱵᱚ ᱵᱚᱱ ᱮᱲᱮ ᱚᱪᱚᱜ ᱠᱟᱱᱟ᱾ ᱛᱚ ᱟᱵᱚ ᱫᱚ ᱡᱩᱢᱤᱫ ᱥᱚᱫᱚᱨ ᱦᱩᱭᱩᱜ ᱛᱟᱵᱚᱱᱟ, ᱟᱨ ᱡᱩᱢᱤᱫ ᱠᱟᱛᱮ ᱚᱱᱟ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ, ᱛᱚᱵᱮ ᱚᱱᱟ ᱵᱚᱱ ᱧᱟᱢᱟ᱾ ᱵᱟᱝᱠᱷᱟᱱ ᱵᱟᱹᱭ ᱵᱟᱹᱭ ᱛᱮ ᱟᱨᱦᱚᱸ ᱢᱚᱱᱫᱤᱨ ᱵᱮᱱᱟᱣ ᱵᱮᱱᱟᱣ ᱛᱮ ᱚᱱᱟ ᱢᱟᱨᱟᱝ ᱵᱩᱨᱩ ᱫᱚ ᱩᱱᱠᱩ ᱠᱚ ᱦᱟᱛᱟᱣ ᱪᱟᱵᱟᱭᱟ ᱟᱨ ᱟᱵᱚ ᱫᱚ ᱚᱠᱟ ᱠᱚᱱᱟ ᱨᱮᱜᱮ ᱵᱟᱵᱚᱱ ᱯᱟᱲᱟᱜᱼᱟ᱾ ᱚᱱᱟ ᱤᱭᱟᱹᱛᱮ ᱤᱧ ᱡᱚᱛᱚ ᱠᱚᱴᱷᱮᱱᱤᱧ ᱟᱨᱫᱟᱥᱚᱜᱼᱟ ᱡᱮ ᱢᱤᱫᱚᱜ ᱛᱟᱵᱚᱱ ᱯᱮ, ᱡᱟᱦᱟᱱᱟᱜ ᱢᱤᱫ ᱵᱟᱨ ᱦᱚᱯᱚᱱ ᱦᱚᱯᱚᱱ ᱠᱟᱛᱷᱟ ᱨᱮᱫᱚ ᱟᱞᱚᱯᱮ ᱠᱷᱟᱹᱯᱟᱹᱨᱤᱜ ᱛᱟᱵᱚᱱᱟ᱾ ᱟᱢ ᱦᱚᱸ ᱠᱟᱹᱡ ᱵᱟᱛᱟᱣ ᱢᱮ, ᱩᱱᱤ ᱦᱚᱸ ᱠᱟᱹᱡ ᱮ ᱵᱟᱛᱟᱣᱟ, ᱟᱨ ᱢᱤᱫ ᱠᱟᱛᱮ ᱫᱮᱞᱟ ᱵᱚᱱ ᱛᱟᱲᱟᱢᱟ, ᱛᱚᱵᱮ ᱜᱮ ᱱᱚᱣᱟ ᱢᱟᱨᱟᱝ ᱵᱩᱨᱩ ᱵᱚᱱ ᱡᱤᱛᱠᱟᱹᱨ ᱫᱟᱲᱮᱭᱟᱜᱼᱟ ᱟᱨ ᱢᱟᱨᱟᱝ ᱵᱩᱨᱩ ᱨᱮ ᱟᱵᱚᱣᱟᱜ ᱛᱷᱟᱱ ᱵᱚᱱ ᱫᱚᱦᱚ ᱫᱟᱲᱮᱭᱟᱜᱼᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱱᱚᱣᱟ ᱵᱷᱤᱰᱤᱭᱳ ᱵᱟᱵᱚᱫ ᱛᱮ ᱟᱯᱮᱭᱟᱜ ᱪᱮᱫ ᱵᱤᱪᱟᱹᱨ ᱢᱮᱱᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱦᱚᱸ ᱥᱮᱭᱟᱨ ᱛᱟᱵᱚᱱ ᱯᱮ᱾ ᱢᱟ ᱢᱩᱪᱟᱹᱫ ᱡᱚᱦᱟᱨ᱾